ᱟᱪᱪᱷᱟ ᱜᱚᱢᱠᱮ, ᱟᱵᱚ ᱱᱚᱣᱟ ᱥᱟᱱᱛᱟᱲ ᱥᱚᱢᱟᱡᱽ ᱥᱟᱶᱛᱟ ᱨᱮᱱᱟᱜ ᱨᱩ ᱚᱨᱚᱝ ᱛᱩᱢᱫᱟᱜ ᱴᱟᱢᱟᱠ ᱠᱚ ᱤᱫᱤ ᱠᱟᱛᱮ ᱨᱟᱡᱽᱱᱤᱛᱤ ᱱᱮᱛᱟ ᱠᱚ ᱢᱚᱱᱛᱨᱤ ᱠᱚ ᱫᱟᱨᱟᱢ ᱫᱟᱜ ᱨᱮᱠᱚ ᱞᱟᱜᱟᱣᱮᱫᱼᱟ, ᱱᱚᱣᱟ ᱛᱤᱱᱟᱹᱜ ᱵᱩᱜᱤᱜ ᱠᱟᱱᱟ ᱥᱮ ᱵᱟᱹᱲᱤᱡᱚᱜ ᱠᱟᱱᱟ, ᱚᱱᱟ ᱤᱫᱤ ᱠᱟᱛᱮ ᱢᱤᱫ ᱵᱟᱨ ᱯᱷᱮᱰᱟᱛ ᱞᱟᱹᱭ ᱟᱸᱡᱚᱢ ᱟᱵᱚᱱ ᱢᱮ᱾ ᱡᱚᱦᱟᱨ ᱜᱮ ᱜᱚᱢᱠᱮ᱾ ᱱᱚᱣᱟ ᱠᱚᱫᱚ ᱱᱟᱦᱟᱜ ᱟᱹᱞᱤᱧ ᱫᱚ ᱵᱟᱹᱲᱤᱡ ᱢᱮᱱᱛᱮ ᱜᱮᱞᱤᱧ ᱢᱮᱛᱟᱜ ᱠᱟᱱᱟ᱾ ᱠᱟᱹᱴᱤᱡ ᱟᱹᱵᱤᱱᱟᱜ ᱩᱯᱨᱩᱢ ᱞᱟᱹᱭ ᱞᱮᱵᱤᱱ ᱢᱟᱲᱟᱝ᱾ ᱟᱫᱚ ᱟᱹᱞᱤᱧ ᱫᱚ ᱧᱩᱛᱩᱢ ᱠᱚᱫᱚ ᱱᱟᱦᱟᱜ ᱞᱤᱧ ᱦᱩᱭᱩᱜ ᱠᱟᱱᱟ ᱯᱚᱧᱪᱩᱞᱟᱞ ᱵᱤᱴᱚᱞ ᱢᱩᱨᱢᱩ, ᱮᱴ ᱵᱷᱟᱱᱯᱩᱨ, ᱯᱳᱥᱴ ᱜᱚᱲᱛᱩᱲᱤᱭᱟ, ᱟᱨ ᱡᱤᱞᱟᱹ ᱛᱟᱹᱞᱤᱧ ᱫᱚ ᱱᱟᱦᱟᱜ ᱢᱚᱭᱩᱨᱵᱷᱚᱸᱡᱽ, ᱳᱰᱤᱥᱟ ᱠᱷᱚᱱ ᱞᱤᱧ ᱜᱟᱞᱢᱟᱨᱟᱣ ᱠᱟᱱᱟ᱾ ᱟᱨ ᱱᱚᱣᱟ ᱡᱮ ᱱᱮᱛᱟ ᱠᱚᱵᱚᱱ ᱫᱟᱨᱟᱢ ᱤᱫᱤᱭᱮᱫ ᱠᱚᱣᱟ ᱠᱩᱲᱤ ᱠᱚᱲᱟ ᱢᱮᱥᱟ ᱛᱮ, ᱱᱚᱜᱼᱚ ᱱᱚᱣᱟ ᱠᱚᱫᱚ ᱵᱟᱹᱲᱤᱡᱚᱜ ᱠᱟᱱ ᱛᱟᱵᱚᱱᱟ ᱢᱮᱱᱛᱮ ᱜᱮ ᱱᱟᱦᱟᱜ ᱟᱹᱞᱤᱧᱟᱜ ᱫᱚ ᱫᱤᱥᱟᱹ ᱛᱟᱹᱞᱤᱧ᱾ ᱪᱮᱫ ᱞᱮᱠᱟᱨᱮ ᱫᱤᱥᱟᱹ ᱫᱚ ᱱᱟᱦᱟᱜ ᱞᱮ ᱵᱟᱹᱲᱤᱡ ᱢᱮᱱᱛᱮ ᱞᱤᱧ ᱢᱮᱛᱟᱜ ᱠᱟᱱ ᱛᱟᱹᱞᱤᱧᱟ? ᱟᱪᱪᱷᱟ, ᱫᱤᱠᱩ ᱱᱚᱰᱮ ᱠᱚ ᱢᱮᱱ ᱦᱚᱪᱚ ᱟᱠᱟᱫᱼᱟ, "ᱦᱟᱹᱛᱤ ᱯᱤᱴᱷᱤ ᱨᱮ ᱵᱟଘ ᱵᱚᱥᱮᱪᱷᱤ, ᱵᱟᱜᱷ ᱯᱤᱴᱷᱤ ᱨᱮ ᱪᱷᱮᱲᱤ᱾" ᱫᱤᱥᱚᱢ ᱦᱚᱲ ᱡᱮᱛᱮ ᱵᱮᱲᱮ ᱠᱚ ᱢᱤᱫᱴᱮᱱ ᱨᱟᱡᱽᱱᱤᱛᱤ ᱢᱚᱭᱫᱟᱱ ᱛᱮᱠᱚ ᱪᱟᱞᱟᱜ ᱠᱟᱱᱟ ᱠᱚ, ᱩᱱ ᱡᱚᱠᱷᱚᱱ ᱩᱱᱱᱚᱛᱤ ᱢᱟᱲᱟᱝ ᱠᱷᱚᱱ ᱢᱟᱲᱟᱝ ᱚᱠᱚᱭᱟᱜ ᱪᱚ ᱪᱮᱫ ᱚᱥᱩᱵᱤᱫᱷᱟ ᱢᱮᱱᱟᱜ ᱟᱠᱟᱱᱟ, ᱚᱱᱟ ᱠᱚ ᱡᱤᱱᱤᱥ ᱟᱠᱚ ᱪᱮᱫ ᱞᱮᱠᱟ ᱨᱮᱠᱚ ᱦᱟᱥᱚᱞᱟ ᱢᱮᱱᱛᱮ ᱪᱮᱥᱴᱟ ᱛᱟᱠᱚ᱾ ᱚᱱᱟ ᱛᱮᱜᱮ ᱨᱟᱡᱽᱱᱤᱛᱤ ᱨᱮᱱ ᱦᱚᱲ ᱠᱚᱫᱚ ᱥᱮᱬᱟ ᱥᱮᱬᱟ ᱱᱮᱛᱟ ᱠᱚᱫᱚ ᱠᱚ ᱥᱟᱵᱮᱫ ᱠᱚᱣᱟ᱾ ᱛᱚᱵᱮ ᱱᱩᱠᱩ ᱫᱚ ᱛᱤᱱ ᱨᱮᱦᱚᱸ ᱥᱟᱱᱛᱟᱲ ᱠᱚᱫᱚ ᱚᱱᱟ ᱥᱩᱨ ᱛᱮᱫᱚ ᱵᱟᱠᱚ ᱪᱟᱞᱟᱣ ᱦᱚᱪᱚ ᱟᱠᱚ ᱠᱟᱱᱟ᱾ ᱡᱟᱦᱟᱸᱭ ᱜᱮ ᱱᱟᱦᱟᱜ ᱢᱤᱫᱴᱮᱱ ᱱᱮᱛᱟ ᱠᱚ ᱛᱤᱸᱜᱩ ᱟᱠᱟᱫᱮᱭᱟ, "ᱟᱜᱮ ᱟᱯᱚᱱ ᱴᱷᱤᱭᱟ ᱦᱩᱚନ୍ତୁ, ᱟᱢᱮ ᱵᱷᱳᱴ ᱫᱮᱭᱠᱤ ᱟᱯᱚᱱᱠᱩ ᱡᱤᱛᱟᱹᱭ ᱫᱮᱵᱟ", ᱱᱚᱝᱠᱟ ᱟᱠᱟᱫ ᱠᱚ, ᱠᱤᱱᱛᱩ ᱚᱱᱟ ᱥᱩᱨ ᱛᱮᱫᱚ ᱥᱟᱱᱛᱟᱲ ᱫᱚ ᱵᱟᱠᱚ ᱥᱮᱴᱮᱨ ᱫᱟᱲᱮᱭᱟᱜ ᱠᱚᱣᱟ ᱛᱤᱥ ᱨᱮᱦᱚᱸ᱾ ᱪᱮᱫᱟᱜ? ᱦᱟᱹᱛᱤ ᱢᱤᱫᱴᱮᱱ ᱢᱟᱨᱟᱝ ᱜᱮᱭᱟ, ᱚᱱᱟ ᱠᱷᱚᱱ ᱟᱨᱦᱚᱸ ᱛᱟᱹᱨᱩᱵ ᱢᱟ ᱫᱩᱨᱫᱟᱱᱛᱚ ᱜᱮᱭᱟ, ᱜᱮᱜᱮᱨᱟ ᱡᱚᱡᱚᱢᱟ᱾ ᱛᱚᱵᱮ ᱢᱤᱫᱴᱟᱝ ᱱᱤᱨᱤᱦᱚ ᱢᱮᱨᱚᱢ ᱛᱟᱱᱟᱜ ᱠᱚ ᱫᱮᱡ ᱟᱠᱟᱫᱮᱭᱟ ᱠᱚ᱾ ᱩᱱᱤ ᱡᱟᱦᱟᱸ ᱜᱮ ᱜᱚᱫ ᱟᱹᱜᱩᱭᱮᱜᱼᱟ, ᱛᱟᱹᱨᱩᱵ ᱟᱨ ᱦᱟᱹᱛᱤ ᱡᱩᱫᱤ ᱵᱟᱭ ᱮᱢᱟ ᱠᱤᱱᱟ, ᱢᱮᱱᱠᱷᱟᱱ ᱩᱱᱠᱤᱱ ᱫᱚ ᱠᱤᱱ ᱜᱚᱡ ᱜᱤᱰᱤᱭᱮ ᱫᱚ᱾ ᱢᱮᱨᱚᱢ ᱚᱱᱛᱮ ᱨᱮᱠᱚ ᱦᱮᱡ ᱠᱟᱱᱟ, ᱢᱮᱱ, "ᱟᱞᱮ ᱡᱟᱹᱛᱤ ᱵᱚᱭᱦᱟ ᱫᱮᱡ ᱟᱠᱟᱱᱟ, ᱜᱚᱫ ᱟᱹᱜᱩᱭᱮᱫ ᱮᱸᱜᱟᱛᱮ ᱵᱟᱭ ᱮᱢᱟᱞᱮ ᱠᱟᱱᱟ᱾" ᱛᱟᱹᱨᱩᱵ ᱟᱨ ᱦᱟᱹᱛᱤ ᱠᱤᱱ ᱢᱮᱱᱮᱫᱼᱟ, "ᱭᱟ, ᱟᱯᱮ ᱡᱟᱹᱛᱤ ᱵᱚᱭᱦᱟ ᱜᱮ, ᱩᱱᱤ ᱜᱚᱫ ᱟᱹᱜᱩ ᱪᱮᱫᱟᱜ ᱪᱚ ᱵᱟᱭ ᱮᱢᱟ ᱯᱮ ᱠᱟᱱᱟ, ᱟᱫᱚ ᱟᱞᱮ ᱫᱚ ᱪᱮᱫ ᱞᱮ ᱪᱤᱠᱟᱹᱭᱟ?" ᱛᱚᱵᱮ ᱯᱷᱮᱰᱟᱛ ᱨᱮᱫᱚ ᱫᱤᱱ ᱥᱟᱨᱟ ᱜᱮ ᱩᱱᱠᱩ ᱜᱮᱠᱚ ᱛᱟᱦᱮᱱ ᱠᱟᱱᱟ ᱠᱚ᱾ ᱟᱨ ᱛᱤᱱ ᱡᱚᱠᱷᱚᱱ ᱱᱮᱛᱟ ᱠᱚ ᱦᱤᱡᱩᱜ ᱠᱟᱱᱟ ᱠᱚ, ᱥᱟᱱᱛᱟᱲ ᱱᱮᱛᱟ ᱨᱮᱦᱚᱸ ᱠᱤᱝᱵᱟ ᱟᱹᱫᱤᱵᱟᱹᱥᱤ ᱵᱷᱤᱛᱨᱤ ᱨᱮᱱ ᱡᱟᱦᱟᱸᱭ ᱜᱮ ᱢᱤᱫᱴᱮᱱ ᱱᱮᱛᱟ ᱟᱠᱟᱱᱟᱭ, ᱩᱱ ᱡᱚᱠᱷᱚᱱ ᱠᱷᱟᱱ ᱫᱚᱠᱚ ᱦᱤᱡᱩᱜ ᱠᱟᱱᱟ, "ᱭᱟ, ᱟᱵᱚ ᱡᱟᱹᱛᱤ ᱵᱚᱭᱦᱟ, ᱟᱯᱮᱭᱤᱡ ᱡᱟᱹᱛᱤ ᱵᱚᱭᱦᱟ ᱠᱟᱱᱟ, ᱠᱟᱹᱴᱤᱡ ᱪᱩᱞᱩᱝ ᱵᱟᱯᱮ ᱫᱟᱨᱟᱢ ᱟᱹᱜᱩᱭᱮᱭᱟ?" ᱦᱚᱸ, ᱫᱟᱨᱟᱢ ᱟᱹᱜᱩᱭᱮᱭᱟ ᱵᱚᱱ ᱵᱟᱹᱵᱩ, ᱱᱟᱯᱟᱭ ᱠᱟᱛᱷᱟ ᱠᱟᱱ ᱜᱮᱭᱟ᱾ ᱛᱚᱵᱮ ᱵᱚᱱ ᱫᱟᱨᱟᱢ ᱟᱹᱜᱩᱭᱮ ᱠᱟᱱ ᱜᱮᱭᱟ᱾ ᱠᱩᱲᱤ ᱠᱚᱲᱟ ᱵᱚᱱ ᱪᱟᱞᱟᱜ ᱠᱟᱱᱟ, ᱛᱩᱢᱫᱟᱜ ᱴᱟᱢᱟᱠ ᱫᱚᱞ ᱵᱟᱫᱚᱞ ᱰᱟᱹᱦᱤ ᱰᱟᱹᱸᱰᱤᱭᱟᱹ ᱛᱮ ᱵᱚᱱ ᱫᱟᱨᱟᱢ ᱟᱹᱜᱩᱭᱮ ᱠᱟᱱ ᱜᱮᱭᱟ᱾ ᱮᱱᱛᱮ ᱩᱱ ᱡᱚᱠᱷᱚᱱ ᱫᱚ ᱩᱱᱠᱩ ᱦᱟᱹᱛᱤ ᱟᱨ ᱛᱟᱹᱨᱩᱵ ᱨᱮᱱ ᱠᱩᱲᱤ ᱠᱚᱫᱚ ᱵᱟᱹᱱᱩᱜ ᱠᱚᱣᱟ᱾ ᱩᱱᱠᱩ ᱠᱚᱦᱚᱸ ᱛᱚ ᱮᱱᱮᱡ ᱢᱟ ᱫᱚᱨᱠᱟᱨᱚᱜ ᱠᱟᱱ ᱜᱮ ᱛᱟᱦᱮᱸᱫ᱾ ᱛᱚ ᱚᱸᱰᱮ ᱫᱚ ᱫᱤᱱ ᱥᱟᱨᱟ ᱥᱟᱱᱛᱟᱲ ᱠᱩᱲᱤ ᱵᱟᱝ ᱟᱹᱫᱤᱵᱟᱹᱥᱤ ᱠᱩᱲᱤ ᱠᱚᱜᱮᱢ ᱮᱱᱮᱡ ᱦᱚᱪᱚᱭᱮᱫ ᱠᱚᱣᱟ᱾ ᱚᱛᱷᱚᱪᱚ ᱟᱢ ᱟᱨᱡᱚ ᱠᱩᱲᱤ ᱫᱚ ᱪᱮᱫ ᱞᱮᱠᱟᱨᱮ ᱮᱱᱮᱡ ᱫᱚ ᱵᱟᱢ ᱪᱟᱞᱟᱣ ᱠᱟᱱᱟ? ᱢᱤᱫᱴᱮᱱ ᱱᱮᱛᱟ ᱩᱱ ᱢᱟᱨᱟᱝ ᱤᱡ ᱦᱤᱡᱩᱜ ᱠᱟᱱ ᱛᱟᱵᱚᱱᱟ, ᱫᱟᱨᱟᱢ ᱫᱟᱜ ᱟᱹᱜᱩᱭᱮ᱾ ᱛᱚ ᱟᱠᱚ ᱫᱚ ᱫᱤᱱ ᱥᱟᱨᱟ ᱠᱩᱲᱤ ᱦᱚᱯᱚᱱ ᱫᱚ ᱩᱠᱩ ᱨᱮᱜᱮ ᱠᱚ ᱛᱟᱦᱮᱸ ᱠᱟᱱᱟ, ᱟᱠᱚᱣᱟᱜ ᱤᱡᱽᱡᱚᱛ ᱜᱮᱠᱚ ᱠᱚᱭᱚᱜᱮᱜᱼᱟ ᱠᱚ, ᱢᱮᱱᱠᱷᱟᱱ ᱟᱵᱚᱣᱟᱜ ᱤᱡᱽᱡᱚᱛ ᱫᱚ ᱚᱠᱚᱭ ᱦᱚᱸ ᱵᱟᱠᱚ ᱠᱚᱭᱚᱜᱮᱜᱼᱟ ᱠᱚ᱾ ᱚᱱᱟ ᱠᱷᱟᱹᱛᱤᱨ ᱛᱮᱜᱮ ᱞᱤᱧ ᱢᱮᱱ ᱦᱚᱪᱚᱭᱮᱫᱟ ᱡᱮ ᱟᱵᱚ ᱱᱚᱣᱟ ᱫᱚᱞ ᱵᱟᱫᱚᱞ ᱨᱟᱹᱦᱤ ᱰᱟᱹᱱᱰᱤᱭᱟᱹ ᱛᱮ ᱫᱟᱨᱟᱢ ᱟᱹᱜᱩᱭᱮᱭᱟ ᱵᱚᱱ᱾ ᱠᱮᱵᱚᱞ ᱥᱟᱱᱛᱟᱲᱤ ᱵᱷᱤᱛᱨᱤ ᱨᱮ ᱟᱵᱚ ᱫᱚ ᱰᱟᱱᱴᱟ ᱮᱱᱮᱡ ᱢᱮᱱᱟᱜ ᱛᱟᱵᱚᱱᱟ, ᱰᱟᱱᱴᱟ ᱮᱱᱮᱡ ᱠᱟᱛᱮ ᱵᱚᱱ ᱫᱟᱨᱟᱢ ᱟᱹᱜᱩᱭᱟ, ᱚᱱᱟ ᱫᱚ ᱪᱚᱨᱚᱠ ᱜᱮ ᱛᱟᱵᱚᱱᱟ᱾ ᱢᱮᱱᱠᱷᱟᱱ ᱠᱩᱲᱤ ᱠᱚᱲᱟ ᱢᱮᱥᱟ ᱠᱟᱛᱮ ᱟᱪᱪᱷᱟ ᱜᱚᱢᱠᱮ, ᱟᱵᱚ ᱢᱟ ᱟᱹᱰᱤᱜᱟᱱ ᱡᱟᱹᱛ ᱨᱮᱱ ᱢᱮᱱᱟᱜ ᱟᱠᱟᱫ ᱵᱚᱱᱟ, ᱫᱤᱠᱩ ᱢᱮᱱᱟᱜ ᱟᱠᱟᱫ ᱵᱚᱱᱟ, ᱫᱤᱠᱩᱣᱟᱜ ᱦᱚᱸ ᱟᱠᱚᱣᱟᱜ ᱨᱩ ᱥᱟᱯᱟᱵ ᱠᱚ ᱢᱮᱱᱟᱜ ᱜᱮ ᱛᱟᱠᱚᱣᱟ᱾ ᱢᱩᱸᱰᱟᱹ, ᱞᱟᱲᱠᱟ, ᱟᱨ ᱵᱟᱝ ᱢᱟᱦᱟᱱᱛᱚ ᱠᱚ, ᱡᱚᱛᱚᱣᱟᱜ ᱜᱮ ᱢᱮᱱᱟᱜ ᱛᱟᱠᱚᱣᱟ᱾ ᱠᱤᱱᱛᱩ ᱩᱱᱠᱩ ᱠᱚ ᱟᱠᱚᱣᱟᱜ ᱨᱩ ᱚᱨᱚᱝ ᱥᱟᱯᱟᱵ ᱠᱚ ᱵᱟᱠᱚ ᱟᱹᱜᱩᱭᱮᱫᱼᱟ ᱠᱚ ᱚᱱᱟ ᱠᱚ ᱠᱷᱮᱛᱨᱚ ᱨᱮ᱾ ᱢᱮᱱᱠᱷᱟᱱ ᱟᱵᱚ ᱥᱟᱱᱛᱟᱲ ᱠᱚᱫᱚ ᱪᱮᱫᱟᱜ ᱚᱱᱟ ᱠᱚ ᱜᱟᱵᱞᱟ ᱠᱟᱛᱮ ᱵᱚ ᱥᱮᱴᱮᱨᱚᱜ ᱠᱟᱱᱟ? ᱟᱫᱚ ᱱᱚᱣᱟ ᱫᱚ ᱱᱟᱦᱟᱜ ᱱᱚᱝᱠᱟ ᱟᱠᱟᱱ ᱱᱟᱦᱟᱜ, ᱟᱵᱚ ᱢᱟ ᱯᱟᱹᱦᱤᱞ ᱠᱷᱚᱱ ᱠᱟᱹᱴᱤᱡ ᱱᱤᱥᱟᱹ ᱱᱟᱦᱟᱜ ᱵᱚᱱ ᱵᱮᱵᱚᱦᱟᱨ ᱧᱚᱜ ᱜᱮᱭᱟ ᱥᱮ, ᱦᱟᱺᱰᱤ ᱨᱮᱦᱚᱸ ᱯᱟᱹᱣᱨᱟᱹ ᱨᱮᱦᱚᱸ᱾ ᱟᱫᱚ ᱩᱱᱠᱩᱣᱟᱜ ᱫᱤᱥᱟᱹ ᱦᱩᱭᱩᱜ ᱠᱟᱱᱟ ᱪᱮᱫ, ᱱᱩᱠᱩ ᱠᱟᱹᱴᱤᱡ ᱪᱩᱞᱩᱝ ᱤᱧ ᱮᱢᱟ ᱠᱚ ᱠᱷᱟᱱ, ᱧᱩ ᱦᱚᱪᱚ ᱠᱟᱠᱚ ᱠᱷᱟᱱ, ᱵᱚᱦᱚᱜ ᱨᱮ ᱠᱟᱹᱴᱤᱡ ᱨᱤᱥᱤᱢ ᱦᱮᱡ ᱞᱮᱱᱠᱷᱟᱱ, ᱟᱫᱚ ᱱᱟᱦᱟᱜ ᱤᱧᱟᱹᱜ ᱠᱟᱛᱷᱟ ᱨᱮᱫᱚ ᱠᱚ ᱨᱮᱵᱮᱱ ᱜᱮᱭᱟ ᱠᱚ᱾ ᱢᱮᱱᱠᱷᱟᱱ ᱦᱟᱹᱱᱠᱩ ᱨᱮᱱ ᱠᱩᱲᱤ ᱦᱚᱯᱚᱱ ᱠᱚᱢᱟ ᱚᱱᱠᱟ ᱱᱤᱥᱟᱹ ᱵᱮᱵᱚᱦᱟᱨ ᱵᱟᱝ ᱠᱟᱱᱟ ᱠᱚ᱾ ᱟᱫᱚ ᱩᱱᱠᱩ ᱡᱮᱛᱮ ᱠᱚ ᱢᱮᱛᱟ ᱠᱚ ᱨᱮᱦᱚᱸ, ᱩᱱᱤ ᱫᱚ ᱪᱮᱫᱟᱜ ᱮ ᱨᱮᱵᱮᱱ ᱛᱟᱢᱟ? ᱱᱚᱣᱟ ᱫᱤᱥᱚᱢ ᱛᱟᱞᱟᱨᱮ ᱪᱮᱫᱟᱜ ᱦᱚᱸᱭ ᱫᱚᱱ ᱦᱟᱨᱠᱮᱛᱚᱜᱼᱟ? ᱟᱨ ᱤᱡᱽᱡᱚᱛ ᱢᱚᱦᱚᱛ ᱪᱮᱫᱟᱜ ᱦᱚᱸᱭ ᱵᱚᱰᱮᱛᱟ? ᱚᱱᱟ ᱠᱷᱟᱹᱛᱤᱨ ᱛᱮᱜᱮ ᱩᱱᱠᱩ ᱫᱚ ᱵᱟᱠᱚ ᱪᱟᱞᱟᱜᱼᱟ᱾ ᱟᱨ ᱟᱵᱚᱨᱮᱱ ᱠᱩᱲᱤ ᱦᱚᱯᱚᱱ ᱫᱚ ᱚᱱᱟ ᱠᱟᱛᱷᱟ ᱵᱟᱠᱚ ᱵᱩᱡᱷᱟᱹᱣ ᱠᱷᱟᱹᱛᱤᱨ ᱛᱮ ᱠᱟᱹᱴᱤᱡ ᱦᱟᱺᱰᱤ ᱠᱤ ᱯᱟᱹᱣᱨᱟᱹ ᱧᱩᱣᱟᱱ ᱠᱷᱟᱱ ᱜᱮ ᱟᱫᱚ ᱥᱟᱯᱟᱵ ᱠᱟᱛᱮ ᱮᱱᱮᱡ ᱫᱚᱠᱚ ᱩᱰᱩᱠ ᱪᱟᱞᱟᱜᱼᱟ ᱠᱚ, ᱱᱮᱛᱟ ᱠᱟᱹᱴᱤᱡ ᱠᱚ ᱫᱟᱨᱟᱢ ᱟᱹᱜᱩᱭᱮᱫᱟ᱾ ᱟᱫᱚ ᱚᱱᱟ ᱫᱚ ᱟᱵᱚᱣᱟᱜ ᱵᱚᱦᱚᱜ ᱵᱷᱤᱛᱤᱨ ᱨᱮ ᱵᱩᱡᱷᱟᱹᱣ ᱢᱟᱲᱟᱝ ᱜᱮ ᱵᱟᱝ ᱛᱟᱦᱮᱱ ᱠᱟᱱ ᱠᱷᱟᱹᱛᱤᱨ ᱛᱮ ᱟᱵᱚ ᱫᱚ ᱛᱟᱭᱚᱢ ᱞᱟᱛᱟᱨ ᱠᱷᱚᱱ ᱞᱟᱛᱟᱨ ᱥᱮᱱ ᱜᱮᱵᱚᱱ ᱪᱟᱞᱟᱣ ᱤᱫᱤᱜᱼᱟ᱾ ᱟᱪᱪᱷᱟ ᱜᱚᱢᱠᱮ, ᱱᱮᱛᱟ ᱢᱚᱱᱛᱨᱤ ᱡᱷᱚᱛᱚ ᱟᱵᱚ ᱠᱚᱨᱮᱱ ᱠᱟᱱ ᱜᱮᱭᱟ ᱠᱚ, ᱢᱮᱱᱫᱚ ᱟᱵᱚ ᱟᱹᱫᱤᱵᱟᱹᱥᱤ ᱠᱚᱨᱮᱱ ᱜᱮ ᱢᱮᱱᱟᱜ ᱠᱚᱣᱟ, ᱮᱱ ᱨᱮᱦᱚᱸ ᱟᱵᱚᱣᱟᱜ ᱫᱤᱥᱚᱢ ᱪᱮᱫᱟᱜ ᱤᱱᱟᱹᱝ ᱞᱟᱛᱟᱨ ᱨᱮ ᱢᱮᱱᱟᱜᱼᱟ? ᱡᱚᱛᱚ ᱠᱷᱮᱛᱨᱚ ᱨᱮᱜᱮ, ᱫᱟᱨᱟᱢ ᱫᱟᱜ ᱦᱩᱭᱮᱱ ᱟᱨ ᱵᱟᱝ ᱵᱷᱳᱴ ᱦᱩᱭᱮᱱ, ᱤᱱ ᱡᱚᱦᱚᱜ ᱫᱚᱠᱚ ᱩᱭᱦᱟᱹᱨ ᱵᱚᱱᱟ᱾ ᱟᱨ ᱛᱟᱭᱚᱢ ᱵᱤᱫᱟᱹᱞ ᱟᱵᱚᱣᱟᱜ ᱢᱤᱫᱴᱟᱝ ᱥᱚᱢᱟᱡᱽ ᱥᱟᱶᱛᱟ ᱪᱮᱫ ᱞᱮᱠᱟᱨᱮ ᱩᱛᱱᱟᱹᱜᱼᱟ, ᱚᱱᱟ ᱠᱚ ᱠᱷᱮᱛᱨᱚ ᱨᱮ ᱪᱮᱫᱟᱜ ᱵᱟᱝ ᱠᱚ ᱩᱭᱦᱟᱹᱨᱮᱫ ᱵᱚᱱᱟ? ᱚᱱᱟ ᱫᱚ ᱱᱟᱦᱟᱜ ᱱᱤᱱᱟᱹᱜ ᱫᱚ ᱠᱟᱛᱷᱟ ᱱᱟᱦᱟᱜ ᱤᱧ ᱢᱮᱱᱮᱫ ᱛᱟᱵᱚᱱᱟ ᱡᱮ ᱯᱩᱨᱵᱚ ᱯᱩᱛᱷᱤ ᱠᱷᱮᱨᱣᱟᱲ ᱵᱤᱱᱛᱤ, ᱯᱤᱞᱪᱩ ᱦᱟᱲᱟᱢ ᱱᱤᱛᱤ, ᱧᱩ ᱵᱟᱭᱟᱨ ᱫᱤᱥᱟᱹ ᱦᱟᱨᱟ ᱫᱚᱦᱚ ᱞᱮᱫᱮ ᱢᱤᱥᱨᱟ᱾ ᱦᱟᱺᱰᱤ ᱯᱟᱹᱣᱨᱟᱹᱢ ᱧᱩᱭᱟ ᱵᱟᱹᱵᱩ ᱫᱤᱥᱟᱹ ᱛᱟᱢ ᱫᱚ ᱪᱮᱫ? ᱫᱚᱦᱚᱭᱟᱢ ᱢᱤᱥᱨᱟ ᱯᱟᱪᱮ ᱟᱢ ᱦᱚᱸ᱾ ᱱᱚᱣᱟ ᱦᱟᱺᱰᱤ ᱯᱟᱹᱣᱨᱟᱹ ᱛᱤᱱ ᱦᱟᱹᱵᱤᱡ ᱵᱟᱵᱚᱱ ᱵᱟᱹᱜᱤ ᱫᱟᱲᱮᱭᱟᱜᱼᱟ, ᱩᱱ ᱡᱚᱠᱷᱚᱱ ᱩᱱᱠᱩ ᱱᱮᱛᱟ ᱱᱮᱛᱨᱤᱛᱵᱚ ᱟᱨ ᱡᱟᱦᱟᱸᱭ ᱠᱚᱜᱮ ᱢᱮᱱᱟᱜ ᱟᱠᱟᱱ ᱠᱚ, ᱩᱱᱠᱩ ᱠᱚᱫᱚ ᱢᱟᱱᱮ ᱥᱩᱵᱤᱫᱷᱟ ᱜᱮᱭᱟ, ᱚᱸᱰᱮ ᱠᱷᱚᱱ ᱫᱚ ᱵᱟᱵᱚᱱ ᱦᱟᱥᱚᱞ ᱫᱟᱲᱮᱭᱟᱜᱼᱟ᱾ ᱟᱵᱚ ᱫᱚ ᱫᱤᱠᱩ ᱛᱟᱭᱚᱢ ᱨᱮᱜᱮ ᱫᱤᱱ ᱥᱟᱨᱟ ᱟᱸᱫᱟᱜ ᱛᱟᱣᱟᱜ ᱫᱟᱹᱲ ᱨᱮᱜᱮ ᱵᱚᱱ ᱛᱟᱦᱮᱱᱟ᱾ ᱟᱨ ᱟᱵᱚᱛᱮ ᱛᱤᱱ ᱡᱚᱠᱷᱚᱱ ᱵᱚᱱ ᱵᱩᱴᱟᱹ ᱴᱷᱤᱠᱟᱹᱜᱼᱟ ᱡᱮ ᱱᱚᱜᱼᱚ ᱱᱟ ᱠᱚᱫᱚ ᱵᱟᱝ ᱴᱷᱤᱠ ᱡᱤᱱᱤᱥ ᱠᱟᱱᱟ, ᱱᱚᱣᱟ ᱠᱚᱫᱚ ᱵᱚᱱ ᱵᱟᱹᱜᱤ ᱜᱤᱰᱤ ᱠᱟᱜᱼᱟ ᱵᱚᱱ, ᱩᱱ ᱡᱚᱠᱷᱚᱱ ᱫᱤᱠᱩ ᱠᱚᱫᱚ ᱵᱚᱱ ᱴᱷᱮᱞᱟᱣ ᱜᱤᱰᱤ ᱠᱟᱠᱚ ᱛᱮ ᱟᱵᱚ ᱢᱟᱲᱟᱝ ᱠᱷᱚᱱ ᱵᱚᱱ ᱢᱟᱲᱟᱝ ᱫᱟᱲᱮᱭᱟᱜᱼᱟ᱾ ᱟᱨ ᱩᱱ ᱡᱚᱦᱚᱜ ᱜᱮ ᱟᱵᱚᱣᱟᱜ ᱫᱚ ᱩᱱᱱᱚᱛᱤ ᱫᱚ ᱦᱩᱭᱩᱜᱼᱟ᱾ ᱟᱪᱪᱷᱟ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ᱾ ᱡᱟᱦᱳ ᱥᱚᱢᱟᱡᱽ ᱥᱟᱶᱛᱟ ᱤᱫᱤ ᱠᱟᱛᱮ ᱟᱹᱰᱤ ᱵᱷᱟᱹᱜᱤ ᱠᱟᱛᱷᱟ ᱵᱤᱱ ᱞᱟᱹᱭ ᱟᱸᱡᱚᱢᱟᱫ ᱵᱚᱱᱟ᱾ ᱟᱨ ᱟᱹᱵᱤᱱ ᱟᱹᱰᱤ ᱟᱹᱰᱤ ᱥᱟᱨᱦᱟᱣ᱾